ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮᱱ ᱮᱢᱮᱞᱮ ᱢᱟᱹᱱ ᱥᱚᱵᱚᱱᱫᱮᱵ ᱪᱚᱴᱴᱳᱯᱟᱫᱽᱫᱷᱟᱭ ᱜᱳᱨᱠᱷᱟ ᱟᱨ ᱟᱹᱫᱤᱵᱟᱹᱥᱤ ᱠᱚᱫᱚ ᱦᱮᱡ ᱪᱟᱞ ᱦᱚᱲ ᱢᱮᱱᱛᱮ ᱵᱤᱫᱷᱟᱱ ᱥᱚᱵᱷᱟ ᱨᱮᱭ ᱢᱮᱱ ᱦᱚᱪᱚ ᱟᱠᱟᱫᱟ᱾ ᱚᱱᱟ ᱵᱤᱨᱩᱫᱽ ᱨᱮ ᱵᱤᱡᱮᱯᱤ ᱮᱢᱮᱞᱮ ᱠᱚ ᱵᱤᱫᱷᱟᱱ ᱥᱚᱵᱷᱟ ᱵᱟᱦᱨᱮ ᱨᱮᱠᱚ ᱨᱚᱲ ᱫᱟᱨᱟᱢ ᱟᱠᱟᱫᱟ᱾ ᱱᱚᱣᱟ ᱠᱷᱚᱵᱚᱨ ᱦᱚᱞᱟ ᱯᱟᱥᱱᱟᱣ ᱥᱟᱶ ᱥᱟᱶᱛᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱹᱫᱤᱵᱟᱹᱥᱤ ᱮᱠᱚᱛᱟ ᱢᱚᱧᱪᱚ ᱵᱷᱤᱱᱟᱹ ᱵᱷᱤᱱᱟᱹ ᱴᱷᱟᱶ 1 ᱴᱟᱲᱟᱝ ᱨᱮᱭᱟᱜ ᱰᱟᱦᱟᱨ ᱠᱚ ᱡᱟᱸᱜᱮ ᱠᱮᱫᱟ᱾ ᱜᱟᱯᱟ ᱢᱮᱱᱮᱫ ᱫᱚ 23 ᱯᱷᱮᱵᱽᱨᱩᱣᱟᱨᱤ ᱠᱷᱚᱱ ᱢᱟᱫᱽᱫᱷᱚᱢᱤᱠ ᱵᱤᱱᱤᱰ ᱮᱦᱚᱵᱚᱜ ᱠᱟᱱᱟ᱾ ᱚᱱᱟ ᱞᱟᱦᱟ ᱰᱟᱦᱟᱨ ᱡᱟᱸᱜᱮ ᱯᱟᱹᱴᱷᱩᱣᱟᱹ ᱠᱚ, ᱦᱚᱲ ᱠᱚ ᱟᱱᱟᱴᱚᱜ ᱠᱟᱱ ᱜᱮᱭᱟ ᱢᱮᱱᱛᱮ ᱵᱟᱲᱟᱭᱚᱜ ᱠᱟᱱᱟ᱾ ᱫᱮᱞᱟ ᱮᱱᱠᱷᱟᱱ ᱡᱷᱟᱲᱜᱨᱟᱢ ᱡᱮᱞᱟ ᱥᱤᱞᱫᱟᱹ ᱨᱮᱭᱟᱜ ᱪᱤᱛᱟᱹᱨ ᱵᱚᱱ ᱧᱮᱞᱟ᱾ আমাদের 1 ঘন্টা হয়ে গেছে এবং এখানকার সমস্ত বুদ্ধিজীবী মানুষজন এবং আপামর জনসাধারণ এবং স্থানীয় প্রশাসন বিভাগ, আপনারা অনেক সহযোগিতা করেছেন এবং তাই এই ভারত জাকাত মাঝি পারগানা শিলদা মঞ্চের পক্ষ থেকে আপনাদেরকে অশেষ ধন্যবাদ এবং এই ধন্যবাদ জানিয়ে আমরা আজকের এই পথ অবরোধ আমরা প্রত্যাহার করে নিলাম। ভারত জাকাত মাঝি পারগানা মহল ধিক্কার! ভারত জাকাত মাঝি পারগানা মহল ধিক্কার! ᱥᱚᱵᱚᱱᱫᱮᱵ ᱪᱚᱴᱴᱳᱯᱟᱫᱽᱫᱷᱟᱭ ᱡᱟᱦᱟᱸ ᱵᱤᱫᱷᱟᱱ ᱥᱚᱵᱷᱟ ᱵᱷᱤᱛᱤᱨ ᱨᱮ ᱡᱟᱦᱟᱸᱭ ᱨᱚᱲ ᱞᱮᱫ ᱛᱟᱦᱮᱸᱜᱼᱟ ᱡᱮ ᱟᱹᱫᱤᱵᱟᱹᱥᱤ ᱟᱨ ᱜᱳᱨᱠᱷᱟ ᱠᱚᱫᱚ ᱱᱩᱠᱩ ᱫᱚ ᱵᱚᱦᱤᱨᱟᱜᱚᱛᱚ ᱠᱟᱱᱟ ᱠᱚ ᱥᱮ ᱯᱚᱨᱤᱡᱟᱭ ᱠᱟᱱᱟ ᱠᱚ, ᱚᱱᱟ ᱨᱮᱱᱟᱜ ᱩᱥᱟᱹᱫ ᱟᱹᱲᱤᱥ ᱜᱮ ᱱᱚᱰᱮ ᱟᱞᱮ ᱞᱮ ᱥᱚᱫᱚᱨ ᱠᱮᱜᱼᱟ᱾ 1 ᱜᱷᱚᱱᱴᱟ ᱨᱮᱱᱟᱜ ᱯᱨᱚᱛᱤᱠᱤ ᱯᱚᱛᱷ ᱚᱵᱚᱨᱳᱫᱷ ᱛᱟᱦᱮᱸ ᱠᱟᱱᱟ᱾ ᱠᱟᱨᱚᱱ ᱜᱟᱯᱟ ᱠᱷᱚᱱᱟᱜ ᱢᱟᱫᱽᱫᱷᱚᱢᱤᱠ ᱯᱚᱨᱤᱠᱠᱷᱟ ᱮᱛᱚᱦᱚᱵᱚᱜ ᱠᱟᱱᱟ ᱜᱤᱫᱽᱨᱟᱹ ᱠᱚᱣᱟᱜ, ᱩᱱᱠᱩᱣᱟᱜ ᱢᱚᱫᱽᱫᱷᱚ ᱱᱚᱡᱚᱨ ᱫᱚᱦᱚ ᱠᱟᱛᱮ ᱡᱟᱛᱮ ᱩᱱᱠᱩᱣᱟᱜ ᱮᱴᱠᱮᱴᱚᱬᱮ ᱟᱞᱚ ᱦᱩᱭᱩᱜ ᱢᱟ, ᱚᱱᱟ ᱞᱮᱠᱟᱛᱮ ᱢᱟᱨᱟᱝ ᱱᱟᱠᱷᱟ ᱫᱚ ᱦᱟᱸᱜ ᱵᱟᱞᱮ ᱥᱟᱵ ᱟᱠᱟᱫᱼᱟ᱾ ᱡᱩᱫᱤ ᱥᱚᱵᱚᱱᱫᱮᱵ ᱪᱚᱴᱴᱳᱯᱟᱫᱽᱫᱷᱟᱭ ᱟᱹᱫᱤᱵᱟᱹᱥᱤ ᱥᱟᱢᱟᱝ ᱨᱮ ᱤᱠᱟᱹ ᱵᱟᱭ ᱠᱷᱚᱡᱚᱜᱼᱟ, ᱛᱟᱦᱚᱞᱮ ᱦᱟᱯᱮᱱ ᱫᱤᱱ ᱱᱚᱣᱟ ᱫᱚ ᱢᱟᱨᱟᱝ ᱠᱷᱚᱱ ᱢᱟᱨᱟᱝ ᱵᱨᱤᱦᱚᱛ ᱟᱱᱫᱳᱞᱚᱱ ᱱᱟᱦᱟᱜ ᱞᱮ ᱛᱮᱭᱟᱨᱟ᱾ শোভনদেব চট্টোপাধ্যায়, শোভনদেব চট্টোপাধ্যায়কে জানাই ধিক, ধিক, ধিক্কার। ধিক, ধিক, ধিক্কার। এই আদিবাসী চট্টোপাধ্যায়কে জানাই ধিক, ধিক। ᱵᱟᱸᱠᱩᱲᱟ ᱡᱮᱞᱟ ᱨᱮ ᱵᱞᱚᱠ ᱥᱛᱚᱨ ᱨᱮ ᱚᱵᱚᱨᱳᱫᱷ ᱨᱮᱭᱟᱜ ᱠᱟᱛᱷᱟ ᱵᱟᱰᱟᱭᱚᱜ ᱠᱟᱱᱟ᱾ ᱨᱟᱱᱤᱵᱟᱸᱫᱷ, ᱥᱤᱢᱞᱟᱯᱟᱞ, ᱛᱟᱞᱰᱟᱝᱨᱟ, ᱠᱷᱟᱛᱲᱟ ᱮᱢᱟᱱ ᱠᱚᱨᱮ᱾ ᱫᱮᱞᱟ ᱮᱱᱠᱷᱟᱱ ᱠᱷᱟᱛᱲᱟ ᱠᱷᱚᱱ ᱮᱥ ᱢᱟᱱᱰᱤᱭᱟᱜ ᱨᱤᱯᱳᱨᱴ ᱵᱚᱱ ᱧᱮᱞᱟ᱾ মুর্দাবাদ, মুর্দাবাদ। ভারতের ভূমিপুত্রদের ধিক, ধিক, ধিক্কার। ধিক, ধিক, ধিক্কার। আদিবাসী ধিক্কার। আমরা এই কারণে পথে নামতে বাধ্য হচ্ছি যে বারবার দেখা যাচ্ছে যে এই যে আর্য সমাজের যে সমস্ত প্রতিনিধি, যারা নিজেদেরকে উচ্চবর্ণ ভাবছে, সে শোভনদেব চট্টোপাধ্যায়ের মতো কিছু ব্যক্তিত্ব আজকে আমাদেরকে, আদিবাসীদেরকে এমন জায়গায় ঠেলে নিয়ে যাচ্ছে যে আমরা আদৌ কি ভারতবর্ষের বাসিন্দা? আমি বারবার বলছি যে যেখানে সুপ্রিম কোর্ট মানতে বাধ্য হয়েছে, সুপ্রিম কোর্টের জাজমেন্ট আছে, মহারাষ্ট্র সরকার এবং সেখানকার কৈলাসগড় ভার্সেস জাজমেন্ট আছে 2010 সালের, সেখানে সুপ্রিম কোর্ট মানতে বাধ্য হয়েছে ভারতবর্ষের আদিবাসীরা এই দেশের আসল মালিক, যে Indian tribal are original inhabitants of this India। এবং তিনি বলেছেন যে আদিবাসীরা হচ্ছে বহিরাগত। তার মানেটা কি বোঝায়? যে আমরা কি ভারতবর্ষের অন্য দেশ থেকে এসেছি? তাকে যদি প্রশ্ন করি যে তিনি, সেই শোভনদেব চট্টোপাধ্যায় ডিএনএ পরীক্ষা করা হোক, তিনি কোন দেশ থেকে এসেছেন? তিনি তো আর্য সমাজের প্রতিনিধি। তো সে আর্য সমাজ আজ কোথা থেকে এসেছে? কি করে তারা আজকে বলতে পারে যে আদিবাসীরা বহিরাগত? তার প্রতিবাদের জন্য আমরা এখানে সমবেত হয়েছি এবং সমগ্র আদিবাসী জনগণের পক্ষ থেকে, এটা শুধু সংগঠনের পক্ষ থেকে বলছি না, সমগ্র আদিবাসী সমাজের পক্ষ থেকে, সে সাঁওতাল হতে পারে, সে ভিল হতে পারে, সে ওরাং হতে পারে, সে ভূমিজ হতে পারে, সে কোড়াও হতে পারে, সে মুন্ডা হতে পারে, সে গোঁড হতে পারে, সমস্ত আদিবাসী সমাজ আর এই ওনার যে কুরুচিকর মন্তব্য, ওনার আদিবাসীকে বহিরাগত বলার যে ধারণা, সেই ধারণা আমরা প্রতিবাদে সামিল হয়েছি। ᱡᱚᱦᱟᱨ᱾ ᱛᱤᱥᱤᱧ ᱫᱚ ᱡᱟᱦᱟᱸ ᱞᱟᱹᱜᱤᱫ ᱛᱮ ᱱᱮᱨᱮ ᱟᱵᱚ ᱦᱚᱨ ᱵᱚᱱ ᱮᱥᱮᱫ ᱟᱠᱟᱫᱼᱟ, ᱦᱚᱨᱮᱱ ᱵᱚᱱ ᱮᱥᱮᱫ ᱟᱠᱟᱫᱼᱟ, ᱱᱤᱭᱟᱹ ᱫᱚ ᱦᱩᱭ ᱠᱟᱱᱟ ᱪᱮᱫ, ᱱᱮᱱ ᱯᱚᱥᱪᱤᱢ ᱵᱚᱝᱜᱚ ᱯᱚᱱᱚᱛ ᱨᱮᱱ ᱢᱚᱪᱛᱟᱣ ᱯᱚᱨᱤᱥᱚᱫᱤᱭᱚ ᱢᱚᱱᱛᱨᱤ ᱥᱚᱵᱚᱱ ᱫᱮᱵ ᱪᱚᱴᱴᱳᱯᱟᱫᱷᱭᱟᱭ ᱱᱮᱱ ᱟᱵᱚ ᱟᱹᱫᱤᱵᱟᱹᱥᱤ ᱦᱚᱲ ᱠᱚ ᱵᱚᱦᱤᱨᱟᱜᱚᱛᱚ ᱠᱚ ᱢᱮᱱ ᱟᱠᱟᱫᱼᱟ᱾ ᱱᱤᱭᱟᱹ ᱫᱚ ᱵᱮᱡᱟᱭ ᱵᱮᱵᱟᱹᱲᱤᱡ ᱠᱚ ᱯᱟᱹᱴᱤ ᱠᱟᱜᱼᱟ ᱪᱤ ᱵᱮᱵᱟᱹᱲᱤᱡ ᱠᱚ ᱠᱟᱡᱤ ᱠᱟᱜ᱾ ᱱᱤᱭᱟᱹ ᱡᱩᱫᱤ ᱠᱟᱡᱤᱭᱟᱭ, ᱛᱟᱦᱚᱞᱮ ᱟᱵᱚ ᱵᱚᱱ ᱮᱛᱚ ᱫᱟᱲᱮ ᱛᱟᱱᱟ ᱪᱤ ᱟᱵᱚ ᱟᱹᱫᱤᱵᱟᱹᱥᱤ ᱠᱚ ᱞᱟᱜᱮᱱ ᱟᱠᱚᱣᱟᱜ ᱢᱚᱱᱮ ᱨᱮ ᱪᱤ ᱢᱮᱱᱟᱜᱼᱟ? ᱟᱠᱚ ᱫᱚ ᱠᱟᱱᱟ, ᱞᱟᱹᱭ ᱟᱠᱟᱫᱟ᱾ ᱯᱨᱚᱛᱷᱚᱢ ᱥᱨᱮᱱᱤ ᱨᱮᱱᱟᱜ ᱥᱟᱝᱵᱟᱫᱤᱠ ᱚᱱᱟ ᱠᱚ ᱩᱫᱩᱜ ᱠᱟᱫᱟ ᱡᱮ ᱜᱳᱨᱠᱷᱟ ᱮᱵᱚᱝ ᱟᱹᱫᱤᱵᱟᱹᱥᱤ ᱢᱮᱛᱟ ᱠᱚ ᱠᱟᱱᱟ ᱡᱮ ᱱᱩᱠᱩ ᱵᱚᱦᱤᱨᱟᱜᱚᱛᱚ ᱠᱟᱱᱟ ᱠᱚ᱾ ᱡᱩᱫᱤ ᱟᱭᱟᱜ ᱱᱤᱨᱫᱤᱥᱴᱚ ᱯᱨᱚᱛᱤ ᱡᱩᱫᱤ ᱞᱟᱡᱟᱣ ᱛᱟᱦᱮᱱ ᱛᱟᱭᱟ, ᱡᱩᱫᱤ ᱮᱠᱴᱩ ᱥᱚᱢᱟᱡᱮ ᱵᱳᱫᱷ ᱛᱟᱦᱮᱱ ᱛᱟᱭᱟ, ᱱᱩᱭ ᱥᱚᱢᱟᱡᱽ ᱴᱷᱮᱱ, ᱜᱳᱨᱠᱷᱟ ᱴᱷᱮᱱ ᱮᱵᱚᱝ ᱟᱹᱫᱤᱵᱟᱹᱥᱤ ᱴᱷᱮᱱ ᱥᱚᱛᱚ ᱯᱩᱨᱱᱚ ᱛᱮ ᱠᱷᱚᱢᱟ ᱡᱚᱦᱟᱨ, ᱤᱧ ᱠᱩᱥᱚᱞ ᱦᱟᱸᱥᱫᱟ, ᱥᱤᱫᱽᱜᱚᱲᱟ ᱨᱤᱱᱤᱡ ᱢᱟᱹᱡᱷᱤ ᱵᱟᱵᱟ᱾ ᱱᱚᱣᱟ ᱵᱟᱦᱟ ᱯᱟᱨᱟᱵᱽ ᱤᱫᱤ ᱠᱟᱛᱮ ᱠᱤᱪᱷᱩᱧ ᱞᱟᱹᱭ ᱧᱚᱜ ᱟᱯᱮ ᱛᱟᱵᱚᱱᱟ᱾ ᱯᱤᱞᱪᱩ ᱨᱮᱱ ᱜᱟᱬᱟ ᱠᱚ ᱥᱟᱸᱜᱮᱭᱮᱱ ᱠᱷᱟᱱ ᱥᱟᱥᱟᱝ ᱵᱮᱰᱟ ᱨᱮ ᱡᱟᱹᱛᱤ ᱯᱟᱹᱨᱤᱥ ᱠᱤᱱ ᱦᱟᱹᱴᱤᱧᱟᱫ ᱠᱚᱣᱟ ᱟᱨ ᱵᱚᱸᱜᱟ ᱵᱩᱨᱩ ᱦᱚᱸ ᱞᱟᱹᱭ ᱠᱟᱛᱮ ᱠᱤᱱ ᱢᱮᱛᱟᱫ ᱠᱚᱣᱟ, ᱡᱮ ᱟᱯᱮ ᱡᱚᱢ ᱢᱟᱲᱟᱝ ᱵᱚᱸᱜᱟ ᱠᱚ ᱮᱢᱟ ᱠᱚᱯᱮ᱾ ᱟᱭᱨᱮ ᱫᱤᱥᱚᱢ, ᱠᱟᱸᱭᱰᱮ ᱫᱤᱥᱚᱢ, ᱡᱟᱨᱯᱤ ᱫᱤᱥᱚᱢ ᱢᱮᱥᱟᱱᱛᱮ ᱮᱭᱟᱭ ᱱᱟᱹᱭ, ᱜᱟᱝ ᱱᱟᱹᱭ, ᱥᱟᱝ ᱱᱟᱹᱭ, ᱥᱩᱲᱟᱹ ᱱᱟᱹᱭ, ᱡᱷᱤᱯᱩ ᱱᱟᱹᱭ, ᱵᱟᱦᱟ ᱱᱟᱹᱭ, ᱡᱚᱢ ᱱᱟᱹᱭ, ᱟᱨᱥᱤ ᱱᱟᱹᱭ ᱥᱮᱱᱛᱮ ᱪᱟᱢᱯᱟ ᱫᱤᱥᱚᱢ ᱨᱮ ᱟᱹᱰᱤ ᱥᱟᱸᱜᱮ, ᱟᱹᱰᱤ ᱫᱤᱱ, ᱟᱹᱰᱤ ᱠᱤᱥᱟᱹᱬ ᱠᱚ ᱛᱟᱦᱮᱸᱭᱮᱱᱟ᱾ ᱴᱩᱭ ᱦᱟᱹᱨᱤᱡ ᱪᱚᱸᱫᱟ ᱯᱮᱨᱮᱡ ᱟᱱᱮᱡ ᱫᱷᱟᱱᱮᱡ ᱡᱚᱢ ᱧᱩ ᱛᱟᱦᱮᱸ ᱠᱟᱱᱟ᱾ ᱩᱱᱨᱮ 12 ᱯᱟᱹᱨᱤᱥ ᱦᱚᱲ ᱠᱚᱣᱟᱜ ᱜᱟᱲ ᱛᱟᱦᱮᱸ ᱠᱟᱱᱟ᱾ ᱠᱤᱥᱟᱹᱬ ᱫᱷᱚᱢᱚᱠ ᱛᱮ ᱟᱠᱚ ᱟᱠᱚ ᱦᱚᱸ ᱵᱟᱠᱚ ᱪᱤᱯᱤᱱᱚᱜ ᱠᱟᱱ ᱛᱟᱦᱮᱸᱫ᱾ ᱟᱹᱨᱤᱪᱟᱹᱞᱤ, ᱨᱟᱭᱨᱤᱛ, ᱵᱚᱸᱜᱟ ᱵᱩᱨᱩ ᱦᱚᱸᱠᱚ ᱵᱟᱹᱜᱤᱭᱟᱫᱼᱟ᱾ ᱟᱠᱚ ᱛᱟᱞᱟᱨᱮ ᱱᱮᱭᱟᱣ ᱛᱟᱯᱟᱢ ᱛᱩᱯᱩᱫ ᱛᱮᱠᱚ ᱞᱟᱵᱟᱫᱤᱭᱟᱹᱣ ᱮᱱ ᱠᱷᱟᱹᱛᱤᱨ ᱵᱚᱸᱜᱟ ᱠᱚ ᱫᱮᱵᱟ ᱥᱮᱵᱟ ᱦᱚᱸᱠᱚ ᱦᱤᱲᱤᱧ ᱠᱮᱫᱼᱟ᱾ ᱚᱠᱚᱭ ᱫᱚ ᱜᱟᱲ ᱠᱷᱟᱹᱛᱤᱨ, ᱚᱠᱚᱭ ᱫᱚ ᱥᱤᱢᱟᱹ ᱠᱷᱟᱹᱛᱤᱨ, ᱚᱠᱚᱭ ᱫᱚ ᱡᱟᱨᱟ ᱠᱷᱟᱹᱛᱤᱨ, ᱚᱠᱚᱭ ᱫᱚ ᱴᱟᱺᱰᱤ ᱠᱷᱟᱹᱛᱤᱨ, ᱚᱠᱚᱭ ᱠᱚᱫᱚ ᱦᱚᱨ ᱰᱟᱦᱟᱨ ᱠᱷᱟᱹᱛᱤᱨ ᱠᱚ ᱛᱟᱯᱟᱢ ᱮᱱᱟ᱾ ᱵᱩᱨᱩ ᱨᱮᱭᱟᱜ ᱥᱟᱦᱟᱱ ᱥᱟᱠᱟᱢ, ᱡᱚ ᱵᱟᱦᱟ ᱨᱟᱥᱟ ᱮᱢᱟᱱ ᱟᱹᱜᱩ ᱠᱚ ᱪᱟᱞᱟᱜ ᱠᱷᱟᱱ ᱵᱤᱨ ᱡᱟᱱᱣᱟᱨ ᱴᱷᱮᱱ ᱠᱚ ᱜᱷᱟᱹᱞ ᱦᱚᱪᱚᱭᱮᱱᱟ᱾ ᱟᱠᱚ ᱛᱟᱞᱟᱨᱮ ᱱᱚᱝᱠᱟ ᱨᱳᱜᱽ ᱟᱡᱟᱨ ᱦᱮᱡ ᱮᱱᱟ, ᱵᱟᱠᱚ ᱥᱟᱢᱵᱲᱟᱣ ᱞᱮᱱᱟ᱾ ᱛᱟᱭᱚᱢ ᱦᱟᱯᱲᱟᱢ ᱠᱚ ᱟᱠᱚ ᱛᱟᱞᱟ ᱨᱮᱠᱚ ᱜᱟᱞᱢᱟᱨᱟᱣ ᱠᱮᱫᱼᱟ ᱪᱮ ᱡᱟᱦᱮᱨ ᱨᱮ ᱵᱚᱸᱜᱟ ᱵᱚ ᱨᱩᱢ ᱠᱚᱣᱟ ᱟᱨ ᱵᱚ ᱠᱩᱞᱤ ᱛᱚᱞᱟᱥ ᱠᱚᱣᱟ᱾ ᱵᱚᱸᱜᱟ ᱠᱚ ᱢᱮᱱ ᱠᱮᱫᱼᱟ ᱪᱮ ᱟᱞᱮ ᱵᱟᱝ ᱮᱢ ᱠᱟᱛᱮ ᱵᱩᱨᱩ ᱨᱮᱭᱟᱜ ᱡᱚ, ᱵᱟᱦᱟ, ᱨᱟᱥᱟ, ᱥᱟᱦᱟᱱ, ᱥᱟᱠᱟᱢ ᱯᱮ ᱟᱹᱜᱩᱭᱮᱫᱼᱟ, ᱥᱮᱸᱫᱽᱨᱟᱭᱮᱫᱼᱟ ᱯᱮ, ᱚᱱᱟᱛᱮ ᱱᱚᱝᱠᱟᱱ ᱟᱱᱟᱴ ᱫᱚ ᱦᱮᱡ ᱟᱠᱟᱱᱟ᱾ ᱩᱱᱨᱮ ᱦᱟᱯᱲᱟᱢ ᱠᱚ ᱢᱮᱱ ᱠᱮᱫᱼᱟ ᱪᱮ ᱟᱯᱮ ᱞᱮ ᱫᱮᱵᱟ ᱥᱮᱵᱟ ᱯᱮᱭᱟ ᱟᱨ ᱛᱮᱦᱮᱧ ᱱᱚᱣᱟ ᱞᱮ ᱜᱚᱜ ᱠᱮᱴᱮᱡ ᱠᱟᱜ ᱠᱟᱱᱟ ᱪᱮ ᱯᱷᱟᱹᱜᱩᱱ ᱵᱚᱸᱜᱟ ᱢᱩᱞᱩᱜ 5 ᱢᱟᱦᱟ ᱨᱮ ᱱᱟᱣᱟ ᱡᱚ, ᱵᱟᱦᱟ, ᱥᱟᱠᱟᱢ ᱛᱮᱞᱮ ᱯᱮᱨᱮᱡ ᱩᱢᱟᱹᱨ ᱯᱮᱭᱟ᱾ ᱠᱟᱹᱲᱢᱤ ᱠᱩᱲᱤ ᱜᱩᱛᱨᱩᱡ ᱥᱮᱛᱟ ᱦᱟᱠ ᱠᱟᱠᱚ ᱫᱟᱵᱚᱱ ᱠᱟᱠᱚ ᱯᱮ᱾ ᱥᱟᱲ ᱠᱚ, ᱞᱟᱲ ᱠᱚ, ᱞᱮᱧ ᱠᱚ, ᱛᱮᱱ ᱠᱟᱠᱚ, ᱞᱮᱱ ᱠᱟᱠᱚ ᱯᱮ᱾ ᱟᱫᱚ ᱚᱱᱟ ᱦᱟᱯᱲᱟᱢ ᱠᱚᱣᱟᱜ ᱟᱸᱫᱮ ᱞᱮᱠᱟᱛᱮ ᱟᱞᱮ ᱥᱤᱫᱽᱜᱚᱲᱟ ᱨᱮᱫᱚ ᱫᱟᱨᱟᱭ ᱨᱚᱵᱤᱵᱟᱨ 26 ᱯᱷᱮᱵᱽᱨᱩᱣᱟᱨᱤ ᱦᱤᱞᱳᱜ ᱵᱟᱦᱟ ᱞᱮ ᱵᱚᱸᱜᱟᱭᱟ᱾ ᱱᱚᱣᱟ ᱚᱠᱛᱚ ᱨᱮ ᱥᱟᱱᱟᱢ ᱦᱚᱲ ᱞᱮ ᱱᱮᱣᱛᱟᱭᱮᱫ ᱯᱮᱭᱟ ᱠᱟᱹᱢᱤ ᱦᱚᱨᱟ ᱨᱮ ᱥᱮᱞᱮᱫᱚᱜ ᱞᱟᱹᱜᱤᱫ᱾ ᱡᱚᱦᱟᱨ᱾